ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱥᱮᱢ ᱚᱱᱠᱟᱜᱮ ᱟᱢᱟᱜ ᱥᱚᱢᱟᱡᱽ ᱞᱟᱹᱜᱤᱫ ᱦᱚᱸ ᱟᱢᱜᱮ ᱧᱮᱞ ᱦᱩᱭᱩᱜ ᱛᱟᱢᱟ, ᱮᱴᱟᱜ ᱦᱚᱲ ᱫᱚ ᱵᱟᱝ ᱠᱚ ᱧᱮᱞ ᱛᱟᱢᱟ᱾ ᱥᱚᱢᱟᱡᱽ ᱞᱟᱹᱜᱤᱫ ᱫᱚ ᱠᱷᱟᱹᱞᱤ 10% ᱦᱚᱲ ᱜᱮ ᱠᱟᱹᱢᱤ ᱥᱟᱱᱟ ᱵᱚᱱᱟ᱾ ᱱᱚᱣᱟ 10% ᱨᱮᱦᱚᱸ 5% ᱜᱟᱱ ᱦᱚᱲ ᱫᱚ ᱠᱷᱟᱹᱞᱤ ᱠᱚ ᱯᱞᱮᱱ ᱵᱟᱲᱟᱭᱟ ᱟᱨ ᱥᱳᱥᱟᱞ ᱢᱤᱰᱤᱭᱟ ᱨᱮ ᱢᱟᱨᱟᱝ ᱢᱟᱨᱟᱝ ᱜᱮᱭᱟᱱ ᱠᱚ ᱮᱢᱚᱜᱼᱟ, ᱠᱟᱹᱢᱤ ᱫᱚ ᱵᱟᱝ ᱠᱚ ᱠᱟᱹᱢᱤᱭᱟ᱾ ᱟᱨ ᱥᱟᱨᱮᱡ ᱟᱠᱟᱱ 5% ᱦᱚᱲ ᱫᱚ ᱥᱟᱹᱨᱤᱜᱮ ᱮᱠᱫᱚᱢ ᱜᱨᱟᱣᱩᱱᱰ ᱨᱮ ᱟᱬᱜᱚ ᱠᱟᱛᱮ ᱠᱚ ᱠᱟᱹᱢᱤᱭᱟ᱾ ᱚᱱᱠᱟᱜᱮ ᱢᱤᱫᱴᱟᱝ ᱪᱤᱛᱟᱹᱨ ᱟᱹᱰᱤ ᱫᱤᱱ ᱠᱷᱚᱱ ᱜᱮ ᱧᱮᱞ ᱟᱹᱜᱩᱭᱮᱫᱤᱧ᱾ ᱟᱞᱮ ᱵᱮᱝᱜᱚᱞ ᱯᱚᱱᱚᱛ ᱨᱮ ᱢᱮᱱᱟᱜ ᱟᱠᱟᱫ ᱢᱮᱫᱽᱱᱟᱯᱩᱨ ᱰᱤᱥᱴᱨᱤᱠ ᱨᱮᱱᱟᱜ ᱵᱩᱜᱽᱲᱤ ᱢᱤᱫ ᱞᱮᱠᱷᱟ ᱢᱩᱞᱩᱠ, ᱢᱮᱱᱮᱫ ᱫᱚ ᱜᱚᱲᱵᱮᱛᱟ ᱨᱮᱱ ᱯᱟᱨᱜᱟᱱᱟ ᱵᱟᱵᱟ ᱠᱚᱣᱟᱜ ᱥᱚᱢᱟᱡᱽ ᱨᱮᱱᱟᱜ ᱠᱟᱹᱢᱤ ᱦᱚᱨᱟ᱾ ᱯᱟᱨᱜᱟᱱᱟ ᱵᱟᱵᱟ ᱯᱨᱚᱫᱤᱯ ᱦᱮᱢᱵᱨᱚᱢ, ᱨᱚᱵᱤᱞᱟᱞ ᱥᱚᱨᱮᱱ, ᱢᱚᱝᱜᱚᱞ ᱢᱩᱨᱢᱩ ᱥᱟᱶᱛᱮ ᱚᱸᱰᱮ ᱨᱮᱱ ᱟᱭᱢᱟ ᱡᱩᱣᱟᱹᱱ ᱠᱚ ᱥᱤᱛᱩᱝ ᱞᱚᱞᱚ, ᱫᱟᱜ ᱡᱟᱹᱯᱩᱫ, ᱨᱮᱭᱟᱲ ᱨᱟᱵᱟᱝ ᱫᱮᱭᱟ ᱠᱟᱛᱮ ᱥᱟᱱᱛᱟᱲ ᱥᱚᱢᱟᱡᱽ ᱨᱮᱱᱟᱜ ᱵᱷᱟᱹᱞᱟᱹᱭ ᱠᱟᱹᱢᱤ ᱦᱚᱨᱟ ᱨᱮ ᱩᱛᱟᱹᱦᱩᱞᱤ ᱠᱚ ᱪᱷᱩᱴᱟᱹᱣ ᱟᱠᱟᱱᱟ᱾ ᱡᱚᱛᱚ ᱦᱚᱲ ᱜᱮ ᱱᱚᱣᱟ ᱫᱚᱵᱚᱱ ᱵᱟᱰᱟᱭᱟ ᱡᱮ 60 ᱛᱷᱮᱠᱮ 70% ᱥᱟᱱᱛᱟᱲ ᱜᱷᱟᱨᱚᱸᱡᱽ ᱨᱮᱱ ᱦᱚᱲ ᱠᱚᱣᱟᱜ ᱜᱮ ᱪᱮᱫ ᱰᱚᱠᱩᱢᱮᱱᱴᱥ ᱦᱚᱸ ᱴᱷᱤᱠ ᱵᱟᱹᱱᱩᱜ ᱟᱠᱟᱫᱟ᱾ ᱚᱠᱚᱭᱟᱜ ᱫᱚ ᱵᱷᱳᱴᱟᱨ ᱠᱟᱨᱰ ᱵᱟᱹᱱᱩᱜᱼᱟ, ᱚᱠᱚᱭᱟᱜ ᱫᱚ ᱦᱟᱥᱟ ᱡᱟᱭᱜᱟ ᱨᱮᱱᱟᱜ ᱠᱟᱜᱚᱡᱽ ᱵᱟᱹᱱᱩᱜ ᱛᱟᱠᱚᱣᱟ᱾ ᱥᱮᱢ ᱚᱱᱠᱟ ᱜᱮ ᱟᱹᱰᱤ ᱥᱟᱱᱛᱟᱲ ᱠᱚᱣᱟᱜ ᱜᱮ ᱠᱟᱥᱴ ᱥᱟᱨᱴᱤᱯᱷᱤᱠᱮᱴ ᱵᱟᱹᱱᱩᱜ ᱟᱠᱟᱫᱟ᱾ ᱟᱵᱚᱨᱮᱱ ᱟᱹᱰᱤ ᱦᱚᱲ ᱜᱮ ᱵᱟᱝ ᱠᱚ ᱵᱟᱰᱟᱭᱟ ᱠᱟᱥᱴ ᱥᱟᱨᱴᱤᱯᱷᱤᱠᱮᱴ ᱚᱠᱟ ᱨᱮᱠᱚ ᱵᱮᱱᱟᱣᱟ, ᱟᱨ ᱟᱹᱰᱤ ᱦᱚᱲ ᱵᱚᱱ ᱵᱟᱰᱟᱭ ᱨᱮᱦᱚᱸ ᱚᱱᱟ ᱚᱯᱷᱤᱥ ᱪᱟᱞᱟᱣ ᱵᱚᱱ ᱵᱚᱛᱚᱨᱚᱜᱼᱟ᱾ ᱢᱮᱱᱠᱷᱟᱱ ᱱᱚᱣᱟ ᱫᱚᱵᱚᱱ ᱵᱟᱰᱟᱭᱟ ᱡᱮ ᱠᱟᱥᱴ ᱥᱟᱨᱴᱤᱯᱷᱤᱠᱮᱴ ᱨᱮᱱᱟᱜ ᱤᱢᱯᱚᱨᱴᱮᱱᱥ ᱪᱮᱫ ᱠᱟᱱᱟ, ᱱᱚᱣᱟ ᱥᱟᱨᱴᱤᱯᱷᱤᱠᱮᱴ ᱫᱚ ᱪᱮᱫ ᱪᱮᱫ ᱠᱟᱹᱢᱤ ᱨᱮ ᱞᱟᱜᱟᱣ ᱫᱟᱲᱮᱭᱟᱜᱼᱟ᱾ ᱩᱱᱠᱩ ᱦᱚᱲ ᱡᱟᱦᱟᱸᱭ ᱠᱚᱣᱟᱜ ᱫᱚ ᱠᱟᱥᱴ ᱥᱟᱨᱴᱤᱯᱷᱤᱠᱮᱴ ᱵᱟᱹᱱᱩᱜᱼᱟ, ᱩᱱᱠᱩ ᱯᱷᱟᱥᱴ ᱴᱩ ᱞᱟᱥᱴ ᱦᱮᱞᱯ ᱠᱚ ᱞᱟᱹᱜᱤᱫ ᱯᱨᱚᱫᱤᱯ ᱜᱚᱢᱠᱮ ᱛᱟᱠᱚ ᱢᱤᱥᱚᱱ ᱠᱟᱥᱴ ᱥᱟᱨᱴᱤᱯᱷᱤᱠᱮᱴ ᱠᱮᱢᱯᱤᱝ ᱠᱚ ᱥᱴᱟᱨᱴ ᱟᱠᱟᱫᱟ ᱟᱠᱚᱣᱟᱜ ᱢᱩᱞᱩᱠ ᱨᱮ᱾ ᱥᱟᱹᱨᱤᱜᱮ ᱱᱚᱣᱟ ᱠᱚ ᱠᱚᱨᱟᱣ ᱠᱟᱛᱮ ᱟᱹᱰᱤ ᱦᱚᱲ ᱜᱮᱠᱚ ᱦᱮᱞᱯᱚᱜ ᱠᱟᱱᱟ᱾ ᱥᱟᱱᱟᱢ ᱠᱚᱜᱮ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱩᱜᱽᱲᱤ ᱢᱤᱫ ᱞᱮᱠᱷᱟ ᱛᱟᱹᱨᱤ ᱠᱷᱚᱱ ᱥᱟᱱᱟᱢ ᱠᱚᱜᱮ ᱦᱩᱞ ᱡᱚᱦᱟᱨ᱾ ᱛᱮᱦᱮᱧ ᱵᱩᱜᱽᱲᱤ ᱢᱤᱫ ᱞᱮᱠᱷᱟ ᱛᱟᱹᱨᱤ ᱠᱷᱚᱱ ᱠᱟᱥᱴ ᱥᱟᱨᱴᱤᱯᱷᱤᱠᱮᱴ, 100% ᱡᱟᱦᱟᱸ ᱠᱟᱥᱴ ᱥᱟᱨᱴᱤᱯᱷᱤᱠᱮᱴ ᱠᱚᱨᱟᱣ ᱨᱮᱱᱟᱜ ᱠᱟᱹᱢᱤ ᱥᱟᱹᱛ ᱥᱟᱯᱲᱟᱣ ᱦᱩᱭ ᱟᱠᱟᱱᱟ᱾ ᱛᱮᱦᱮᱧ ᱵᱩᱜᱽᱲᱤ ᱢᱤᱫ ᱞᱮᱠᱷᱟ ᱛᱟᱹᱨᱤ ᱨᱮᱱ ᱡᱩᱣᱟᱹᱱ ᱠᱚ ᱟᱛᱮ ᱛᱮᱦᱮᱧ 100% ᱠᱟᱥᱴ ᱥᱟᱨᱴᱤᱯᱷᱤᱠᱮᱴ ᱠᱚᱨᱟᱣ ᱨᱮᱱᱟᱜ ᱠᱩᱨᱩᱢᱩᱴᱩ ᱮᱛᱚᱦᱚᱵ ᱦᱩᱭ ᱟᱠᱟᱱᱟ᱾ ᱱᱩᱠᱩ ᱭᱟᱝ ᱯᱟᱨᱜᱟᱱᱟ ᱵᱟᱵᱟ ᱠᱚᱣᱟᱜ ᱠᱟᱹᱢᱤ ᱧᱮᱞᱛᱮ ᱡᱩᱫᱤ ᱮᱴᱟᱜ ᱢᱩᱞᱩᱠ ᱥᱮ ᱯᱤᱲ ᱨᱮᱱ ᱯᱟᱨᱜᱟᱱᱟ ᱵᱟᱵᱟ ᱠᱚᱦᱚᱸ ᱠᱚ ᱤᱱᱥᱯᱟᱭᱟᱨᱚᱜᱼᱟ, ᱫᱮᱱ ᱢᱤᱫ ᱫᱤᱱ ᱫᱚ 100% ᱥᱟᱱᱛᱟᱲᱟᱜ ᱛᱤᱨᱮ ᱥᱟᱱᱟᱢ ᱞᱮᱠᱟᱱᱟᱜ ᱤᱢᱯᱚᱨᱴᱮᱱᱥ ᱰᱚᱠᱩᱢᱮᱱᱴᱥ ᱠᱚ ᱵᱮᱱᱟᱣ ᱠᱟᱛᱮ ᱵᱚᱱ ᱮᱢ ᱫᱟᱲᱮᱭᱟᱠᱚᱣᱟ᱾ ᱟᱨ ᱤᱧ ᱫᱩᱧ ᱢᱚᱱᱮᱭᱟ, ᱱᱚᱝᱠᱟ ᱡᱩᱫᱤ ᱥᱟᱱᱟᱢ ᱴᱚᱴᱷᱟ ᱨᱮᱱ ᱯᱟᱨᱜᱟᱱᱟ ᱵᱟᱵᱟ ᱥᱮ ᱡᱩᱣᱟᱹᱱ ᱠᱚ ᱥᱚᱢᱟᱡᱽ ᱠᱟᱹᱢᱤ ᱞᱟᱹᱜᱤᱫ ᱵᱚᱱ ᱞᱟᱦᱟᱜᱼᱟ, ᱫᱮᱱ ᱠᱟᱹᱴᱤᱡ ᱨᱮᱦᱚᱸ ᱟᱵᱚᱣᱟᱜ ᱥᱚᱢᱟᱡᱽ ᱞᱟᱯᱷᱟᱝ ᱥᱮᱫ ᱵᱚᱱ ᱤᱫᱤ ᱫᱟᱲᱮᱭᱟᱜᱼᱟ᱾ ᱡᱩᱫᱤ ᱥᱟᱹᱨᱤᱜᱮ ᱱᱩᱠᱩ ᱡᱩᱣᱟᱹᱱ ᱯᱟᱨᱜᱟᱱᱟ ᱠᱚᱣᱟᱜ ᱠᱟᱹᱢᱤ ᱦᱚᱨᱟ ᱯᱮ ᱠᱩᱥᱤᱭᱟᱜ ᱠᱟᱱᱟ, ᱞᱟᱛᱟᱨ ᱨᱮ ᱠᱚᱢᱮᱱᱴ ᱠᱟᱛᱮ ᱥᱟᱨᱦᱟᱣ ᱫᱚ ᱟᱞᱚᱯᱮ ᱦᱤᱲᱤᱧᱟ᱾ ᱥᱟᱶᱛᱮ ᱟᱯᱮᱭᱟᱜ ᱮᱨᱤᱭᱟ ᱨᱮᱱ ᱡᱩᱣᱟᱹᱱ ᱠᱚ ᱱᱚᱝᱠᱟᱱ ᱤᱱᱤᱥᱤᱭᱮᱴᱤᱵᱷ ᱠᱟᱹᱢᱤ ᱦᱚᱨᱟ ᱠᱚ ᱥᱟᱵ ᱢᱟ, ᱚᱱᱟ ᱞᱟᱹᱜᱤᱫ ᱱᱚᱣᱟ ᱵᱷᱤᱰᱤᱭᱳ ᱥᱮᱭᱟᱨ ᱠᱟᱛᱮ ᱥᱟᱱᱟᱢ ᱦᱚᱲ ᱵᱟᱰᱟᱭ ᱦᱚᱪᱚ ᱠᱚ ᱛᱟᱵᱚᱱ ᱯᱮ᱾